ᱦᱟᱺᱰᱤ ᱯᱟᱹᱨᱣᱟᱹ ᱠᱷᱚᱱ ᱜᱮ ᱰᱟᱹᱱ ᱡᱩᱜᱤᱱ ᱦᱚᱸᱵᱚᱱ ᱧᱟᱢᱮᱫ ᱠᱚᱣᱟ, ᱚᱱᱟ ᱦᱟᱺᱰᱤ ᱯᱟᱹᱨᱣᱟᱹ ᱠᱷᱚᱱ ᱜᱮ ᱰᱟᱹᱱ ᱡᱩᱜᱤᱱ ᱦᱚᱸᱵᱚᱱ ᱧᱮᱞ ᱧᱟᱢᱮᱫ ᱠᱚᱣᱟ᱾ ᱚᱱᱟ ᱤᱭᱟᱹᱛᱮ ᱦᱟᱺᱰᱤ ᱯᱟᱹᱨᱣᱟᱹ ᱠᱷᱚᱱ ᱵᱚᱱ ᱥᱟᱦᱟᱲᱚᱜ, ᱯᱚᱨᱤᱵᱟᱨ ᱵᱟᱝ ᱞᱟᱦᱟᱜᱼᱟ, ᱟᱵᱚᱣᱟᱜ ᱚᱲᱟᱜ ᱵᱟᱝ ᱞᱟᱦᱟᱜᱼᱟ, ᱟᱵᱚᱣᱟᱜ ᱥᱚᱢᱟᱡᱽ ᱵᱟᱝ ᱞᱟᱦᱟᱜᱼᱟ, ᱟᱵᱚᱣᱟᱜ ᱡᱟᱹᱛ ᱵᱟᱝ ᱞᱟᱦᱟᱜᱼᱟ, ᱟᱵᱚᱣᱟᱜ ᱨᱟᱡᱽ ᱵᱟᱝ ᱞᱟᱦᱟᱜᱼᱟ᱾ ᱟᱵᱚ ᱥᱚᱢᱟᱡᱽ ᱫᱚ ᱦᱟᱺᱰᱤ ᱯᱟᱹᱨᱣᱟᱹ ᱛᱮᱵᱚᱱ ᱛᱩᱦᱮᱞ ᱮᱱᱟ ᱟᱨ ᱚᱱᱟᱛᱮ ᱟᱵᱚ ᱵᱚᱱ ᱵᱮᱨᱵᱟᱫ ᱪᱟᱵᱟᱜ ᱠᱟᱱᱟ᱾ ᱦᱟᱺᱰᱤ ᱯᱟᱹᱨᱣᱟᱹ ᱫᱚ ᱵᱟᱵᱚᱱ ᱧᱩᱭᱟ, ᱵᱟᱵᱚᱱ ᱟᱹᱠᱷᱨᱤᱧᱟ, ᱚᱱᱟ ᱛᱮᱜᱮ ᱟᱵᱚ ᱵᱚᱱ ᱵᱮᱨᱵᱟᱫᱚᱜ ᱠᱟᱱᱟ᱾ ᱱᱚᱰᱮ ᱜᱚᱲᱚ ᱟᱵᱚᱱ ᱠᱟᱱᱟ ᱟᱨ ᱟᱵᱚᱣᱟᱜ ᱜᱚᱲᱚ ᱨᱮ ᱥᱟᱶ ᱛᱮᱜᱮ ᱦᱤᱡᱩᱜ ᱟᱭ ᱟᱨ ᱟᱵᱚᱣᱟᱜ ᱦᱟᱨ ᱪᱤᱡᱽ ᱨᱮ ᱜᱚᱲᱚ ᱟᱵᱚᱱ ᱠᱟᱱᱟ, ᱡᱮᱢᱚᱱ ᱟᱵᱚᱣᱟᱜ ᱦᱩᱰᱤᱧ ᱥᱚᱢᱟᱡᱽ ᱪᱮᱫ ᱞᱮᱠᱟ ᱞᱟᱦᱟᱜ᱾ ᱟᱫᱚ ᱚᱱᱟ ᱞᱟᱹᱜᱤᱫ ᱛᱮ ᱩᱱᱤ ᱦᱚᱦᱚ ᱢᱟᱲᱟᱝ ᱨᱮ ᱟᱵᱚ ᱡᱚᱛᱚ ᱠᱷᱚᱡ ᱢᱟᱲᱟᱝ ᱨᱮ ᱩᱱᱤ ᱵᱚᱱ ᱢᱟᱱᱚᱛᱮᱭᱟ᱾ ᱮᱠᱫᱚᱢ ᱫᱤᱲᱤ ᱢᱟᱪᱷᱟ ᱵᱚᱱ ᱛᱟᱦᱮᱸ ᱦᱚᱪᱚᱭ, ᱡᱮᱢᱚᱱ ᱟᱭᱟᱜ ᱫᱟᱢᱟᱱ ᱠᱟᱛᱷᱟ ᱟᱵᱚ ᱛᱟᱞᱟᱨᱮ ᱞᱟᱹᱭ ᱥᱚᱫᱚᱨ᱾ ᱢᱟᱵᱚᱱ ᱱᱮᱣᱛᱟ ᱫᱮ ᱦᱮᱢᱞᱟᱞ ᱢᱩᱨᱢᱩ ᱥᱟᱨ, ᱱᱚᱰᱮ ᱟᱵᱚ ᱥᱴᱮᱡ ᱛᱮ ᱦᱤᱡᱩᱜ ᱛᱟᱵᱚᱱ ᱢᱮ᱾ ᱡᱚᱭ ᱢᱟᱨᱟᱝ ᱵᱩᱨᱩ! ᱡᱚᱭ ᱢᱟᱨᱟᱝ ᱵᱩᱨᱩ! ᱡᱚᱭ ᱢᱟᱨᱟᱝ ᱵᱩᱨᱩ! ᱡᱤᱭᱟᱹᱲ ᱢᱟᱨᱟᱝ ᱵᱩᱨᱩ, ᱡᱤᱭᱟᱹᱲ ᱢᱟᱨᱟᱝ ᱵᱩᱨᱩ, ᱡᱤᱭᱟᱹᱲ ᱢᱟᱨᱟᱝ ᱵᱩᱨᱩ᱾ ᱛᱮᱦᱮᱧ ᱟᱵᱚᱨᱮᱱ ᱵᱤᱨ ᱵᱟᱱᱴᱟ ᱥᱤᱫᱩ ᱠᱟᱹᱱᱦᱩᱣᱟᱜ ᱪᱷᱟᱹᱴᱭᱟᱹᱨ ᱢᱟᱦᱟ ᱨᱮ ᱟᱵᱚ ᱠᱚ ᱛᱟᱞᱟᱨᱮ ᱜᱩᱨᱩ ᱵᱟᱵᱟ ᱵᱷᱚᱜᱽᱞᱩ ᱟᱨ ᱚᱵᱷᱤᱨᱟᱢᱟᱜ ᱟᱹᱭᱩᱨ ᱨᱮ ᱟᱵᱚ ᱱᱚᱰᱮ ᱜᱟᱫᱮᱞ ᱜᱟᱫᱮᱞ ᱦᱚᱲ ᱵᱚᱱ ᱡᱟᱨᱣᱟ ᱟᱠᱟᱱ, ᱡᱷᱟᱲᱠᱷᱚᱸᱰ ᱠᱷᱚᱱ ᱵᱟᱦᱨᱮ ᱠᱷᱚᱱ ᱦᱚᱸ ᱵᱚᱱ ᱦᱮᱡ ᱟᱠᱟᱱ, ᱵᱟᱝᱜᱟᱞ ᱠᱷᱚᱱ, ᱟᱥᱟᱢ ᱠᱷᱚᱱ, ᱟᱨ ᱟᱨ ᱡᱟᱭᱜᱟ ᱠᱷᱚᱱ ᱵᱚᱱ ᱥᱚᱦᱚᱨ ᱥᱮᱴᱮᱨ ᱟᱠᱟᱱ ᱡᱚᱛᱚ ᱜᱚ ᱟᱨ ᱵᱟᱵᱟ ᱠᱚ ᱢᱤᱫ ᱫᱚᱢ ᱟᱯᱮ ᱦᱚᱸ ᱟᱹᱰᱤ ᱟᱸᱴᱤᱧ ᱥᱟᱨᱦᱟᱣᱮᱫ ᱯᱮᱭᱟ᱾ ᱟᱨ ᱚᱱᱟ ᱤᱭᱟᱹᱛᱮ ᱢᱤᱫ ᱫᱚᱢ ᱟᱨᱦᱚᱸ ᱡᱤᱭᱟᱹᱱ ᱢᱟᱨᱟᱝ ᱵᱩᱨᱩᱧ ᱦᱚᱦᱚ ᱦᱚᱪᱚᱭᱮᱫ ᱯᱮᱭᱟ᱾ ᱡᱤᱭᱟᱹᱱ ᱢᱟᱨᱟᱝ᱾ ᱯᱟᱥᱮᱡ ᱟᱜᱼᱥᱟᱨ ᱠᱚᱫᱚ ᱯᱮ ᱟᱹᱜᱩ ᱟᱠᱟᱫ ᱜᱮᱭᱟ ᱥᱮ ᱵᱟᱝ? ᱟᱫᱚ ᱚᱱᱟ ᱤᱭᱟᱹᱛᱮ ᱢᱤᱫ ᱫᱚᱢ ᱠᱷᱟᱹᱞᱤ ᱟᱜᱼᱥᱟᱨ ᱠᱩᱴᱩᱢ ᱞᱮᱠᱷᱟᱱ ᱯᱮ ᱵᱩᱡᱷᱟᱹᱣᱟ ᱡᱮ ᱟᱵᱚᱣᱟᱜ ᱚᱠᱟ ᱟᱹᱨᱤᱪᱟᱹᱞᱤ ᱥᱮ ᱡᱤᱭᱚᱱ ᱢᱮᱱᱟᱜ ᱛᱟᱵᱚᱱ, ᱮᱛᱚᱦᱚᱵ ᱠᱷᱚᱱ ᱟᱵᱚ ᱫᱚ ᱡᱚᱱᱚᱢ ᱨᱮ, ᱵᱟᱯᱞᱟ ᱵᱤᱦᱟᱹ ᱨᱮ, ᱢᱚᱨᱚᱱ ᱨᱮ ᱱᱚᱣᱟ ᱟᱜᱼᱥᱟᱨ ᱟᱹᱯᱟᱹᱲᱤ ᱫᱚ ᱟᱵᱚᱣᱟᱜ ᱠᱟᱹᱢᱤ ᱮᱢ ᱮᱫᱟ᱾ ᱚᱱᱟ ᱫᱚ ᱟᱵᱚᱣᱟᱜ ᱟᱹᱨᱤᱪᱟᱹᱞᱤ ᱥᱚᱸᱜᱮ ᱡᱚᱱᱚᱲᱟᱣ ᱜᱮ ᱛᱟᱵᱚᱱᱟ᱾ ᱛᱮᱦᱮᱧᱟᱜ ᱫᱤᱱ ᱫᱚ ᱪᱩᱱᱟᱣ ᱨᱮᱭᱟᱜ ᱟᱫᱚᱨᱥ ᱟᱪᱟᱨ ᱥᱚᱝᱦᱤᱛᱟ ᱞᱟᱹᱜᱩ ᱟᱠᱟᱱᱟ᱾ ᱚᱱᱟ ᱤᱭᱟᱹᱛᱮ ᱡᱟᱦᱟᱱ ᱨᱟᱡᱽᱱᱤᱛᱤᱠ ᱠᱟᱛᱷᱟ ᱱᱚᱰᱮ ᱫᱚ ᱨᱚᱲ ᱨᱮᱭᱟᱜ ᱠᱟᱛᱷᱟ ᱫᱚ ᱵᱟᱹᱱᱩᱜᱼᱟ᱾ ᱛᱮᱦᱮᱧ ᱫᱚ ᱟᱵᱚᱣᱟᱜ ᱫᱷᱚᱨᱚᱢ ᱟᱨ ᱟᱹᱨᱤᱪᱟᱹᱞᱤ ᱚᱠᱟ ᱞᱮᱠᱟ ᱛᱮᱵᱚᱱ ᱵᱟᱧᱪᱟᱣ, ᱚᱱᱟ ᱞᱟᱹᱜᱤᱫ ᱛᱮ ᱛᱮᱦᱮᱧ ᱱᱚᱰᱮ ᱵᱚᱱ ᱡᱟᱨᱣᱟ ᱟᱠᱟᱱᱟ᱾ ᱟᱨ ᱚᱱᱟ ᱤᱭᱟᱹᱛᱮ ᱤᱧ ᱫᱚᱧ ᱢᱮᱱ ᱠᱮᱭᱟ, ᱚᱠᱟ ᱱᱚᱰᱮ ᱢᱟᱹᱡᱷᱤ ᱛᱷᱟᱱ, ᱡᱟᱦᱮᱨ ᱛᱷᱟᱱ ᱟᱵᱚ ᱵᱚᱱ ᱧᱮᱞᱮᱫ ᱠᱟᱱ, ᱱᱚᱣᱟ ᱵᱚᱱ ᱫᱮᱵᱟ ᱥᱮᱵᱟᱣᱟᱜ ᱠᱟᱱ, ᱤᱱᱟᱹ ᱵᱟᱫ ᱨᱮ ᱱᱟᱦᱟᱜ ᱟᱵᱚᱣᱟᱜ ᱟᱹᱨᱤᱪᱟᱹᱞᱤ ᱪᱮᱫ ᱞᱮᱠᱟᱱ ᱛᱟᱵᱚᱱᱟ, ᱪᱮᱫ ᱞᱮᱠᱟ ᱵᱚᱱ ᱯᱩᱡᱟᱹ ᱟᱜᱟᱭᱟ, ᱪᱮᱫ ᱞᱮᱠᱟ ᱵᱚᱱ ᱵᱟᱠᱷᱮᱲᱟ, ᱚᱠᱟ ᱞᱮᱠᱟ ᱵᱚᱱ ᱮᱱᱮᱡ ᱥᱮᱨᱮᱧᱟ, ᱪᱮᱫᱟᱜ ᱡᱮ ᱡᱩᱫᱟᱹ ᱡᱩᱫᱟᱹ ᱮᱱᱮᱡ ᱥᱮᱨᱮᱧ ᱡᱩᱫᱟᱹ ᱡᱩᱫᱟᱹ ᱯᱚᱨᱚᱵᱽ ᱨᱮ ᱢᱮᱱᱟᱜ ᱛᱟᱵᱚᱱᱟ᱾ ᱟᱫᱚ ᱚᱱᱟᱜᱮ ᱡᱚᱛᱚ ᱠᱷᱚᱡ ᱢᱟᱨᱟᱝ ᱫᱚ ᱱᱩᱠᱤᱱ ᱜᱩᱨᱩ ᱵᱟᱵᱟ ᱛᱟᱹᱠᱤᱱ ᱟᱵᱚ ᱠᱤᱱ ᱪᱮᱫ ᱟᱵᱚᱱ ᱠᱟᱱᱟ ᱡᱮ ᱟᱵᱚᱣᱟᱜ ᱟᱹᱫ ᱠᱷᱚᱱ ᱚᱠᱟ ᱟᱹᱨᱤᱪᱟᱹᱞᱤ ᱦᱮᱡ ᱟᱹᱜᱩ ᱟᱠᱟᱱ, ᱚᱱᱟ ᱦᱚᱸ ᱟᱵᱚᱣᱟᱜ ᱮᱱᱮᱡ ᱥᱮᱨᱮᱧ ᱦᱚᱸ ᱚᱱᱠᱟᱱᱟᱜ ᱜᱮ ᱢᱮᱱᱟᱜ ᱛᱟᱵᱚᱱᱟ᱾ ᱱᱚᱣᱟ ᱡᱮᱢᱚᱱ ᱵᱟᱵᱚᱱ ᱦᱤᱲᱤᱧ, ᱱᱚᱣᱟ ᱵᱚᱱ ᱫᱤᱥᱟᱹ ᱫᱚᱦᱚᱭ, ᱛᱟᱠᱤ ᱱᱚᱣᱟ ᱠᱚ ᱛᱟᱦᱮᱱ ᱠᱷᱟᱱ ᱟᱵᱚ ᱥᱟᱱᱛᱟᱞ ᱵᱚᱱ ᱵᱟᱧᱪᱟᱜᱼᱟ᱾ ᱡᱚᱛᱚ ᱠᱷᱚᱡ ᱢᱟᱨᱟᱝ ᱠᱟᱛᱷᱟ ᱫᱚ ᱱᱚᱣᱟ ᱠᱟᱱᱟ, ᱢᱮᱱ ᱟᱠᱟᱫ ᱠᱚ, ᱟᱢᱟᱜ ᱫᱷᱚᱨᱚᱢᱮᱢ ᱵᱟᱧᱪᱟᱣ ᱠᱷᱟᱱ ᱟᱢᱮᱢ ᱵᱟᱧᱪᱟᱜᱼᱟ᱾ ᱫᱷᱚᱨᱚᱢ ᱡᱩᱫᱤ ᱪᱟᱵᱟᱭᱮᱱ ᱛᱟᱢ ᱠᱷᱟᱱ ᱟᱢᱮᱢ ᱪᱟᱵᱟᱜᱼᱟ, ᱵᱟᱢ ᱵᱟᱧᱪᱟᱜᱼᱟ᱾ ᱚᱱᱟ ᱤᱭᱟᱹᱛᱮ ᱫᱷᱚᱨᱚᱢ ᱨᱩᱠᱷᱤᱭᱟᱹ ᱟᱵᱚ ᱞᱟᱹᱜᱤᱫ ᱟᱹᱰᱤ ᱡᱟᱹᱨᱩᱲ ᱜᱮᱭᱟ᱾ ᱥᱟᱶ ᱥᱟᱶᱛᱮ ᱟᱵᱚᱣᱟᱜ ᱫᱷᱚᱨᱚᱢ ᱞᱟᱹᱜᱤᱫ ᱦᱚᱸ ᱪᱮᱛᱟᱱ ᱨᱮ ᱞᱟᱹᱲᱦᱟᱹᱭ ᱪᱟᱞᱟᱜ ᱠᱟᱱᱟ᱾ ᱟᱵᱚᱣᱟᱜ ᱢᱟᱨᱟᱝ ᱵᱩᱨᱩ, ᱚᱱᱟ ᱠᱚ ᱥᱤᱵᱟᱹᱲ ᱠᱟᱫᱟ᱾ ᱚᱠᱟ ᱫᱚ ᱜᱤᱨᱤᱰᱤ ᱨᱮᱭᱟᱜ ᱯᱟᱨᱮᱥᱱᱟᱛᱷ ᱠᱚ ᱢᱮᱛᱟᱜ ᱠᱟᱱ, ᱚᱱᱟ ᱫᱚ ᱢᱟᱨᱟᱝ ᱵᱩᱨᱩ ᱠᱟᱱ ᱛᱟᱵᱚᱱᱟ ᱟᱵᱚᱣᱟᱜ, ᱚᱱᱟ ᱮᱴᱟᱜ ᱠᱚᱠᱚ ᱥᱤᱵᱟᱹᱲ ᱠᱟᱫᱟ᱾ ᱞᱩᱜᱩ ᱵᱩᱨᱩ ᱦᱚᱸ ᱢᱩᱥᱠᱤᱞ ᱦᱟᱞᱚᱛ ᱨᱮ ᱢᱮᱱᱟᱜ ᱛᱟᱵᱚᱱᱟ᱾ ᱱᱚᱣᱟ ᱤᱭᱟᱹᱛᱮ ᱡᱮ ᱚᱱᱟ ᱞᱩᱜᱩ ᱵᱩᱨᱩ ᱴᱷᱮᱱ ᱜᱮ ᱞᱟᱞᱯᱟᱹᱱᱤᱭᱟᱹ ᱧᱩᱛᱩᱢᱟᱱᱟᱜ ᱡᱟᱭᱜᱟ ᱢᱮᱱᱟᱜᱼᱟ, ᱚᱸᱰᱮ ᱫᱟᱜ ᱛᱮ ᱵᱤᱡᱽᱞᱤ ᱠᱚ ᱵᱮᱱᱟᱣᱟ᱾ ᱚᱱᱟ ᱫᱚ ᱦᱟᱭᱰᱮᱞ ᱯᱨᱚᱡᱮᱠᱴ ᱠᱚ ᱢᱮᱛᱟᱜ ᱠᱟᱱ᱾ ᱟᱫᱚ ᱚᱱᱟ ᱡᱩᱫᱤ ᱚᱸᱰᱮ ᱞᱟᱜᱟᱜ ᱠᱟᱱ ᱠᱷᱟᱡ, ᱚᱱᱟ ᱟᱰᱮ ᱯᱟᱥᱮ ᱨᱮ 20-25ᱴᱤ ᱟᱛᱳ ᱠᱚ ᱩᱡᱟᱹᱲᱚᱜᱼᱟ ᱡᱚᱛᱚ᱾ ᱮᱠᱮᱱ ᱟᱵᱚ ᱦᱚᱲ ᱠᱟᱱᱟ ᱠᱚ, ᱟᱵᱚ ᱥᱟᱱᱛᱷᱟᱞ ᱠᱟᱱᱟ ᱠᱚ᱾ ᱟᱵᱚᱣᱟᱜ ᱜᱷᱟᱱᱴᱟ ᱵᱟᱲᱤ ᱪᱤᱠᱟᱛᱮ ᱵᱚᱱ ᱵᱟᱧᱪᱟᱣ? ᱪᱤᱠᱟᱛᱮ ᱟᱵᱚ ᱟᱡᱳᱫᱤᱭᱟ ᱵᱩᱨᱩ ᱵᱚᱱ ᱵᱟᱧᱪᱟᱣ? ᱟᱡᱳᱫᱤᱭᱟ ᱵᱩᱨᱩ ᱨᱮᱦᱚᱸ ᱚᱱᱠᱟᱜᱮ ᱦᱟᱭᱰᱮᱞ ᱯᱨᱚᱡᱮᱠᱴ ᱠᱚ ᱵᱮᱱᱟᱣᱟ, ᱟᱨ ᱚᱱᱟ ᱵᱮᱱᱟᱣ ᱞᱮᱱᱠᱷᱟᱱ ᱚᱸᱰᱮ ᱠᱷᱚᱱ ᱦᱚᱲ ᱠᱚ ᱩᱡᱟᱹᱲᱚᱜ ᱛᱟᱵᱚᱱᱟ᱾ ᱟᱫᱚ ᱚᱱᱟ ᱤᱭᱟᱹᱛᱮ ᱤᱧᱟᱹᱜ ᱢᱮᱱ ᱫᱚ ᱠᱟᱱᱟ, ᱟᱵᱚᱣᱟᱜ ᱫᱷᱚᱨᱚᱢ ᱪᱤᱠᱟ ᱛᱮᱵᱚᱱ ᱵᱟᱧᱪᱟᱣ, ᱚᱱᱟ ᱞᱟᱹᱜᱤᱫ ᱛᱮ ᱟᱵᱚ ᱱᱚᱰᱮ ᱱᱩᱠᱤᱱ ᱦᱚᱦᱚ ᱠᱟᱛᱮ ᱟᱵᱚ ᱠᱤᱱ ᱡᱟᱜᱽᱣᱟᱨᱮᱫ ᱵᱚᱱᱟ, ᱚᱠᱟ ᱫᱚ ᱡᱚᱛᱚ ᱠᱷᱚᱱ ᱢᱟᱨᱟᱝ ᱠᱟᱹᱢᱤ, ᱟᱵᱚ ᱞᱟᱹᱜᱤᱫ ᱢᱟᱨᱟᱝ ᱠᱟᱹᱢᱤ ᱠᱟᱱᱟ, ᱟᱵᱚ ᱵᱟᱧᱪᱟᱣ ᱵᱚᱱ ᱨᱮᱭᱟᱜ ᱡᱚᱛᱚ ᱠᱷᱚᱱ ᱢᱟᱨᱟᱝ ᱡᱤᱱᱤᱥ ᱠᱟᱱᱟ᱾ ᱚᱱᱟ ᱤᱭᱟᱹᱛᱮ ᱤᱧ ᱫᱚᱧ ᱢᱮᱱ ᱠᱮᱭᱟ, ᱮᱠᱮᱱ ᱫᱷᱚᱨᱚᱢ ᱠᱟᱛᱷᱟ ᱜᱮ ᱠᱤ ᱵᱟᱠᱤᱱ ᱨᱚᱲ ᱮᱫᱟ? ᱟᱵᱚ ᱚᱠᱟ ᱞᱮᱠᱟ ᱛᱮᱵᱚᱱ ᱚᱞᱚᱜ ᱯᱟᱲᱦᱟᱜ ᱛᱮᱵᱚᱱ ᱞᱟᱦᱟ, ᱚᱠᱟ ᱞᱮᱠᱟᱛᱮ ᱟᱵᱚ ᱵᱚᱱ ᱢᱮᱫ ᱢᱟᱨᱥᱟᱞᱚᱜ, ᱱᱚᱣᱟ ᱞᱟᱹᱜᱤᱫ ᱦᱚᱸᱠᱤᱱ ᱠᱟᱹᱢᱤ ᱠᱟᱱᱟ᱾ ᱱᱚᱣᱟ ᱞᱟᱹᱜᱤᱫ ᱛᱮ ᱟᱭᱢᱟ ᱥᱠᱩᱞ ᱠᱤᱱ ᱪᱟᱞᱟᱣ ᱠᱟᱱᱟ᱾ ᱱᱚᱣᱟ ᱵᱚᱱ ᱧᱮᱞ ᱠᱮᱫ ᱱᱤᱛᱚᱜ ᱱᱩᱠᱩ ᱜᱤᱫᱽᱨᱟᱹ ᱠᱚᱣᱟᱜ ᱮᱱᱮᱡ ᱥᱮᱨᱮᱧ, ᱱᱚᱣᱟ ᱫᱚ ᱱᱩᱠᱤᱱᱟᱜ ᱥᱠᱩᱞ ᱨᱮᱱ ᱜᱤᱫᱽᱨᱟᱹ ᱠᱟᱱᱟ ᱠᱚ, ᱚᱸᱰᱮ ᱠᱚ ᱯᱟᱲᱦᱟᱜ ᱠᱟᱱᱟ ᱟᱨ ᱚᱸᱰᱮ ᱱᱚᱣᱟ ᱠᱚᱦᱚᱸ ᱚᱸᱰᱮ ᱠᱚ ᱪᱮᱫ ᱦᱚᱪᱚᱭᱮᱫ ᱠᱚᱣᱟ᱾ ᱱᱚᱣᱟ ᱟᱹᱰᱤ ᱥᱟᱨᱦᱟᱣ ᱠᱟᱛᱷᱟ ᱠᱟᱱᱟ᱾ ᱱᱚᱣᱟ ᱫᱚ ᱥᱟᱶ ᱥᱟᱶᱛᱮ ᱡᱚᱛᱚ ᱠᱷᱚᱡ ᱢᱟᱨᱟᱝ ᱠᱩᱥᱤᱭᱟᱜ ᱠᱟᱛᱷᱟ ᱫᱚ ᱤᱧ ᱫᱚ ᱱᱚᱣᱟᱧ ᱢᱮᱛᱟᱜᱼᱟ, ᱛᱤᱥ ᱠᱷᱚᱡ ᱱᱚᱰᱮ ᱮᱦᱚᱵ ᱟᱠᱟᱱᱟ ᱯᱟᱸᱪ ᱠᱟᱹᱴᱷᱤᱭᱟᱹ ᱨᱮ, ᱩᱱᱟᱹᱜ ᱫᱤᱱ ᱠᱷᱚᱱ ᱤᱧ ᱫᱚ ᱱᱩᱠᱤᱱ ᱥᱚᱸᱜᱮ ᱡᱚᱱᱟᱲᱟᱣ ᱢᱤᱱᱟᱹᱧᱟ᱾ ᱢᱤᱫ ᱵᱚᱪᱷᱚᱨ ᱦᱚᱸ ᱵᱟᱹᱧ ᱵᱟᱫᱟ᱾ ᱟᱭᱢᱟ ᱵᱚᱪᱷᱚᱨ ᱱᱚᱝᱠᱟᱭᱮᱱᱟ, ᱥᱤᱢᱨᱟ ᱥᱤᱢᱨᱟ ᱢᱟᱱᱚᱛᱟᱱ ᱟᱵᱚᱨᱮᱱ ᱜᱩᱨᱩᱡᱤ ᱦᱚᱸᱧ ᱟᱹᱜᱩ ᱞᱮᱫᱮᱭᱟ ᱱᱚᱰᱮ᱾ ᱱᱚᱣᱟ ᱡᱚᱛᱚ ᱠᱷᱚᱡ ᱢᱟᱨᱟᱝ ᱠᱩᱥᱤ ᱨᱮᱭᱟᱜ ᱠᱟᱛᱷᱟ ᱫᱚ ᱠᱟᱱᱟ ᱡᱮ ᱟᱵᱚ ᱥᱚᱢᱟᱡᱽ ᱫᱚ ᱦᱟᱺᱰᱤ ᱯᱟᱹᱣᱨᱟᱹ ᱛᱮᱵᱚᱱ ᱛᱩᱦᱮᱞ ᱮᱱᱟ ᱟᱨ ᱚᱱᱟᱛᱮ ᱟᱵᱚ ᱵᱚᱱ ᱵᱮᱨᱵᱟᱫ ᱪᱟᱵᱟᱜ ᱠᱟᱱᱟ᱾ ᱦᱟᱺᱰᱤ ᱯᱟᱹᱣᱨᱟᱹ ᱠᱷᱚᱡ ᱵᱚᱱ ᱥᱟᱦᱟᱲᱚᱜ, ᱱᱩᱠᱤᱱ ᱫᱚ ᱫᱷᱚᱨᱚᱢ ᱥᱟᱶ ᱥᱟᱶᱛᱮ ᱱᱚᱣᱟ ᱦᱚᱸᱠᱤᱱ ᱪᱮᱫ ᱟᱵᱚᱱ ᱠᱟᱱᱟ ᱡᱮ ᱦᱟᱺᱰᱤ ᱯᱟᱹᱣᱨᱟᱹ ᱫᱚ ᱵᱟᱵᱚᱱ ᱧᱩᱭᱟ, ᱵᱟᱵᱚᱱ ᱟᱹᱠᱷᱨᱤᱧᱟ, ᱚᱱᱟ ᱛᱮᱜᱮ ᱟᱵᱚ ᱵᱚᱱ ᱵᱮᱨᱵᱟᱫᱚᱜ ᱠᱟᱱᱟ᱾ ᱚᱱᱟ ᱦᱟᱺᱰᱤ ᱯᱟᱹᱣᱨᱟᱹ ᱠᱷᱚᱱ ᱜᱮ ᱰᱟᱹᱱ ᱡᱩᱜᱤᱱ ᱦᱚᱸᱵᱚᱱ ᱧᱟᱢᱮᱫ ᱠᱚᱣᱟ, ᱚᱱᱟ ᱦᱟᱺᱰᱤ ᱯᱟᱹᱣᱨᱟᱹ ᱠᱷᱚᱱ ᱜᱮ ᱰᱟᱹᱱ ᱡᱩᱜᱤᱱ ᱦᱚᱸᱵᱚᱱ ᱧᱮᱞ ᱧᱟᱢᱮᱫ ᱠᱚᱣᱟ᱾ ᱚᱱᱟ ᱤᱭᱟᱹᱛᱮ ᱦᱟᱺᱰᱤ ᱯᱟᱹᱣᱨᱟᱹ ᱠᱷᱚᱱ ᱵᱚᱱ ᱥᱟᱦᱟᱲᱚᱜ, ᱱᱚᱣᱟ ᱦᱚᱸᱠᱤᱱ ᱪᱮᱫ ᱟᱵᱚᱱ ᱠᱟᱱᱟ᱾ ᱱᱚᱣᱟ ᱫᱚ ᱟᱹᱰᱤ ᱠᱩᱥᱤ ᱨᱮᱭᱟᱜ ᱠᱟᱛᱷᱟ ᱠᱟᱱᱟ, ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱟᱨ ᱱᱚᱣᱟ ᱵᱮᱜᱚᱨ ᱛᱮ ᱟᱵᱚᱣᱟᱜ ᱵᱟᱵᱚᱱ ᱞᱟᱦᱟ ᱫᱟᱲᱮᱭᱟᱜᱼᱟ, ᱟᱵᱚᱣᱟᱜ ᱯᱚᱨᱤᱵᱟᱨ ᱵᱟᱝ ᱞᱟᱦᱟᱜᱼᱟ, ᱟᱵᱚᱣᱟᱜ ᱚᱲᱟᱜ ᱵᱟᱝ ᱞᱟᱦᱟᱜᱼᱟ, ᱟᱵᱚᱣᱟᱜ ᱥᱚᱢᱟᱡᱽ ᱵᱟᱝ ᱞᱟᱦᱟᱜᱼᱟ, ᱟᱵᱚᱣᱟᱜ ᱡᱟᱹᱛ ᱵᱟᱝ ᱞᱟᱦᱟᱜᱼᱟ, ᱟᱵᱚᱣᱟᱜ ᱨᱟᱡᱽ ᱵᱟᱝ ᱞᱟᱦᱟᱜᱼᱟ᱾ ᱟᱫᱚ ᱚᱱᱟ ᱤᱭᱟᱹᱛᱮ ᱱᱚᱣᱟ ᱟᱹᱰᱤ ᱢᱟᱨᱟᱝ ᱥᱤᱠᱷᱟᱹᱣᱱᱟ ᱠᱟᱛᱷᱟ ᱠᱟᱱᱟ ᱡᱮ ᱦᱟᱺᱰᱤ ᱯᱟᱹᱨᱣᱟᱹ ᱵᱚᱱ ᱵᱟᱹᱜᱤ ᱢᱟ, ᱦᱟᱺᱰᱤ ᱯᱟᱹᱨᱣᱟᱹ ᱵᱟᱵᱚᱱ ᱧᱩᱭ ᱢᱟ᱾ ᱦᱟᱺᱰᱤ ᱯᱟᱹᱨᱣᱟᱹ ᱛᱮ ᱟᱵᱚ ᱵᱚᱱ ᱵᱮᱨᱵᱟᱫᱚᱜ ᱠᱟᱱᱟ᱾ ᱤᱧ ᱢᱟ ᱫᱟᱭᱟ ᱜᱤᱧ ᱧᱮᱞᱮᱫ ᱠᱚᱣᱟ, 40 ᱵᱚᱪᱷᱚᱨ ᱨᱮᱱ, 35 ᱵᱚᱪᱷᱚᱨ ᱨᱮᱱ, 30 ᱵᱚᱪᱷᱚᱨ ᱨᱮᱱ ᱠᱚᱲᱟ ᱦᱟᱺᱰᱤ ᱧᱩ ᱛᱮ ᱞᱤᱵᱷᱟᱨ ᱰᱮᱢᱮᱡᱚᱜ ᱠᱟᱱ ᱛᱟᱠᱚᱣᱟ, ᱞᱤᱵᱷᱟᱨ ᱥᱤᱨᱳᱥᱤᱥ ᱠᱚ ᱢᱮᱛᱟᱜ ᱠᱟᱱᱟ, ᱚᱱᱟ ᱧᱟᱢᱮᱫ ᱠᱚᱣᱟ, ᱠᱤᱰᱱᱤ ᱰᱮᱢᱮᱡᱚᱜ ᱠᱟᱱ ᱛᱟᱠᱚᱣᱟ᱾ ᱟᱨ ᱵᱤᱪᱟᱨᱤᱭᱟᱹ ᱟᱫᱷᱟ ᱩᱢᱮᱨ ᱨᱮᱠᱚ ᱱᱚᱰᱮ ᱠᱷᱚᱡ ᱠᱚ ᱢᱚᱦᱰᱟᱜ ᱠᱟᱱᱟ, ᱵᱤᱫᱟᱹᱜ ᱠᱟᱱᱟ ᱠᱚ᱾ ᱜᱤᱫᱟᱹᱨ ᱵᱩᱛᱩ ᱫᱟᱭᱟ ᱜᱮ ᱜᱟᱹᱭᱩᱨ ᱴᱟᱹᱯᱩᱨ ᱠᱚ ᱵᱟᱹᱜᱤᱭᱟᱠᱚ ᱠᱟᱱᱟ᱾ ᱚᱠᱚᱭ ᱧᱮᱞ ᱠᱚᱣᱟ? ᱚᱠᱚᱭ ᱞᱟᱦᱟ ᱥᱮᱫ ᱩᱱᱠᱩ ᱥᱤᱠᱷᱟᱹᱣᱱᱟ ᱮᱢᱟ ᱠᱚᱣᱟ? ᱚᱠᱚᱭ ᱩᱱᱠᱩ ᱱᱚᱰᱮ ᱚᱞᱚᱜ ᱯᱟᱲᱦᱟᱜ ᱦᱚᱪᱚ ᱠᱚᱣᱟ, ᱚᱠᱚᱭ ᱟᱹᱥᱩᱞ ᱠᱚᱣᱟ? ᱱᱚᱣᱟ ᱟᱵᱚ ᱡᱚᱛᱚ ᱦᱚᱲ ᱵᱚᱱ ᱦᱩᱫᱤᱥ ᱢᱟ᱾ ᱡᱩᱫᱤ ᱟᱯᱱᱟᱨᱟᱜ ᱢᱤᱫ ᱯᱚᱨᱤᱵᱟᱨ ᱨᱮ ᱱᱚᱝᱠᱟᱱᱟᱜ ᱠᱟᱛᱷᱟ ᱦᱩᱭ ᱞᱮᱱᱠᱷᱟᱱ ᱟᱵᱚ ᱪᱮᱫ ᱪᱤᱠᱟ ᱵᱚᱱ ᱟᱹᱭᱠᱟᱹᱣ ᱠᱮᱭᱟ ᱢᱮᱱᱛᱮ ᱱᱚᱣᱟ ᱠᱟᱛᱷᱟ ᱟᱵᱚ ᱜᱟᱸᱰᱚᱱ ᱞᱮᱠ ᱠᱟᱱᱟ᱾ ᱟᱫᱚ ᱚᱱᱟ ᱤᱭᱟᱹᱛᱮᱧ ᱢᱮᱱ ᱠᱮᱭᱟ, ᱱᱚᱰᱮ ᱛᱤᱦᱤᱧ ᱯᱮ ᱦᱮᱡ ᱟᱠᱟᱱ ᱥᱮ ᱯᱮ ᱡᱟᱨᱣᱟᱜ ᱠᱟᱱ, ᱡᱟᱣ ᱥᱮᱨᱢᱟ ᱱᱚᱰᱮ ᱠᱷᱚᱱ ᱚᱠᱟ ᱠᱟᱛᱷᱟ ᱟᱯᱮ ᱯᱮ ᱪᱮᱫ ᱤᱫᱤᱭᱮᱫᱟ, ᱚᱠᱟ ᱥᱤᱠᱷᱟᱹᱣᱱᱟ ᱠᱤᱱ ᱮᱢᱚᱜ ᱠᱟᱱ, ᱱᱚᱣᱟ ᱠᱟᱛᱷᱟ ᱡᱮᱢᱚᱱ ᱵᱟᱵᱚᱱ ᱦᱤᱲᱤᱧ ᱢᱟ᱾ ᱟᱨ ᱱᱚᱣᱟ ᱠᱟᱛᱷᱟ ᱟᱵᱚ ᱡᱮᱢᱚᱱ ᱚᱲᱟᱜ ᱨᱮ ᱪᱟᱞᱟᱣ ᱠᱟᱛᱮ ᱟᱛᱳ ᱨᱮ ᱦᱚᱲ ᱵᱚᱱ ᱵᱩᱡᱷᱟᱹᱣ ᱠᱚ, ᱦᱚᱲ ᱵᱚᱱ ᱥᱤᱠᱷᱟᱹᱣᱱᱟ ᱵᱚᱱ ᱮᱢᱟ ᱠᱚ ᱡᱮ ᱱᱚᱣᱟ ᱠᱷᱚᱱ ᱵᱚᱱ ᱥᱟᱦᱟᱲᱚᱜᱼᱟ ᱢᱮᱱᱛᱮ᱾ ᱟᱵᱚᱣᱟᱜ ᱟᱹᱨᱤᱪᱟᱹᱞᱤ ᱵᱟᱵᱚᱱ ᱵᱟᱹᱜᱤ, ᱟᱵᱚᱣᱟᱜ ᱟᱹᱨᱤᱪᱟᱹᱞᱤ ᱫᱮ ᱟᱨᱦᱚᱸ ᱵᱚᱱ ᱡᱤᱣᱮᱫ ᱨᱩᱣᱟᱹᱲ ᱛᱟᱵᱚᱱ᱾ ᱱᱚᱣᱟ ᱜᱮ ᱡᱚᱛᱚ ᱠᱷᱚᱱ ᱢᱟᱨᱟᱝ ᱠᱟᱛᱷᱟ ᱫᱚ ᱠᱟᱱᱟ᱾ ᱱᱚᱣᱟ ᱢᱮᱱ ᱞᱟᱹᱜᱤᱫ ᱛᱮᱜᱮ ᱢᱤᱫ ᱜᱷᱟᱹᱲᱤ ᱞᱟᱹᱜᱤᱫ ᱛᱮᱦᱮᱧ ᱫᱚᱧ ᱵᱮᱨᱮᱫ ᱮᱱᱟ᱾ ᱟᱭᱢᱟ ᱠᱟᱛᱷᱟ ᱨᱚᱲ ᱨᱮᱭᱟᱜ ᱢᱟ ᱢᱮᱱᱟᱜ, ᱢᱮᱱᱠᱷᱟᱱ ᱱᱚᱝᱠᱟᱱ ᱚᱠᱛᱮ ᱠᱟᱱᱟ, ᱱᱚᱣᱟ ᱟᱪᱟᱨ ᱥᱚᱝᱦᱤᱛᱟ ᱨᱮ ᱵᱟᱝ ᱨᱚᱲᱚᱜᱚᱜᱼᱟ᱾ ᱟᱫᱚ ᱚᱱᱟ ᱤᱭᱟᱹᱛᱮ ᱱᱮᱜᱼᱮ ᱱᱤᱭᱟᱹ ᱠᱟᱛᱷᱟ ᱠᱷᱟᱴᱚ ᱛᱮ ᱨᱚᱲ ᱠᱟᱛᱮ ᱜᱮ ᱱᱚᱰᱮᱧ ᱢᱩᱪᱟᱹᱫ ᱠᱮᱫᱟ᱾ ᱢᱟ ᱤᱧ ᱥᱮᱱ ᱠᱷᱚᱱ ᱡᱚᱛᱚ ᱡᱤᱭᱟᱹᱲ ᱢᱟᱨᱟᱝ ᱵᱩᱨᱩ, ᱡᱤᱭᱟᱹᱲ ᱢᱟᱨᱟᱝ ᱵᱩᱨᱩ, ᱡᱤᱭᱟᱹᱲ ᱢᱟᱨᱟᱝ ᱵᱩᱨᱩ᱾ ᱢᱟ ᱡᱚᱛᱚ ᱜᱮ ᱟᱹᱰᱤ ᱡᱚᱦᱟᱨ᱾ ᱡᱤᱭᱟᱹᱲ ᱢᱟᱨᱟᱝ ᱵᱩᱨᱩ, ᱟᱹᱰᱤ ᱟᱹᱰᱤ ᱥᱟᱨᱦᱟᱣ᱾ ᱟᱫᱚ ᱟᱹᱰᱤ ᱟᱹᱰᱤ ᱥᱟᱨᱦᱟᱣ ᱟᱵᱚᱨᱮᱱ ᱦᱮᱢᱞᱟᱞ ᱵᱟᱵᱟ, ᱟᱹᱰᱤ ᱫᱟᱢᱟᱱ ᱫᱟᱢᱟᱱ ᱠᱟᱛᱷᱟᱭ ᱞᱟᱹᱭ ᱟᱵᱚᱱᱟ᱾ ᱥᱟᱹᱨᱤᱜᱮ ᱡᱟᱜᱮ ᱢᱮᱥᱮᱡᱽ ᱮ ᱞᱟᱹᱭ ᱟᱵᱚᱱᱟ, ᱚᱱᱟ ᱫᱚ ᱞᱩᱛᱩᱨ ᱵᱚᱱ ᱞᱮᱵᱮᱫ ᱫᱚᱦᱚᱭᱟ, ᱨᱮᱵᱮᱫ ᱫᱚᱦᱚᱭᱟᱵᱚᱱ᱾ ᱟᱨ ᱟᱯᱮ ᱟᱞᱚᱯᱮ ᱵᱮᱨᱮᱫ ᱦᱟᱛᱟᱲᱚᱜᱼᱟ, ᱟᱵᱚᱣᱟᱜ ᱜᱤᱫᱽᱨᱟᱹ ᱠᱚ ᱟᱨ ᱢᱤᱫᱴᱮᱱ ᱯᱨᱳᱜᱨᱟᱢ ᱥᱟᱨᱮᱡ ᱠᱟᱱ ᱜᱮᱭᱟ, ᱥᱟᱯᱲᱟᱣ ᱠᱟᱫᱟ ᱠᱚ᱾